ᱟᱢ ᱡᱩᱫᱤ ᱵᱤᱨᱳᱫᱷ ᱵᱟᱭ ᱥᱟᱱᱟᱭᱮᱫ ᱢᱮᱭᱟ, ᱩᱱᱠᱩ ᱠᱩᱬᱵᱤ ᱠᱚ ᱢᱟᱦᱟᱛᱚ ᱠᱚ, ᱛᱚᱵᱮ ᱪᱩᱯ ᱛᱷᱤᱨ ᱠᱚᱜ ᱢᱮ᱾ ᱱᱩᱭᱟᱜ ᱠᱟᱛᱷᱟ ᱟᱸᱡᱚᱢ ᱵᱟᱲᱟ ᱠᱟᱛᱮ ᱥᱟᱹᱨᱤᱜᱮ ᱟᱹᱰᱤ ᱡᱚᱞᱚᱱ ᱵᱩᱡᱷᱟᱹᱜ ᱠᱟᱱᱟ, ᱟᱹᱰᱤ ᱮᱫᱽᱨᱮ ᱵᱩᱡᱷᱟᱹᱜ ᱠᱟᱱᱟ, ᱟᱹᱰᱤ ᱨᱟᱹᱜᱤ ᱵᱩᱡᱷᱟᱹᱜ ᱠᱟᱱᱟ ᱱᱩᱭᱟᱜ ᱠᱟᱛᱷᱟ ᱟᱸᱡᱚᱢ ᱵᱟᱲᱟ ᱠᱟᱛᱮ᱾ ᱦᱚᱸ, ᱨᱟᱭᱴᱟᱨ ᱠᱟᱱᱟᱭ, ᱯᱷᱟᱭᱴᱟᱨ ᱠᱟᱱᱟᱭ, ᱟᱹᱰᱤ ᱟᱭᱢᱟ ᱠᱟᱛᱮ ᱧᱟᱢ ᱟᱠᱟᱫ ᱯᱟᱨᱟᱡᱽ, ᱵᱷᱤᱲᱤ ᱢᱮᱨᱚᱢ ᱟᱨ ᱵᱟᱝ ᱠᱚ ᱮᱢ ᱟᱠᱟᱫᱮ ᱵᱩᱨᱩ ᱰᱩᱝᱨᱤ ᱨᱤᱱ ᱠᱷᱤᱠᱲᱤ ᱠᱟᱨᱟᱡᱽ᱾ ᱫᱟᱜ ᱨᱮᱜᱮ ᱫᱟᱜ ᱩᱨᱩ ᱫᱚ ᱢᱟᱥᱮ, ᱥᱮᱭᱟ ᱰᱷᱟᱱ ᱰᱷᱟᱱ ᱨᱮᱫᱚ ᱟᱥᱟᱭᱨᱚ ᱟᱨ ᱛᱤᱡᱩ᱾ ᱫᱟᱜ ᱨᱮᱜᱮ ᱫᱟᱜ ᱩᱨᱩ ᱫᱚ ᱢᱟᱥᱮ, ᱥᱮᱭᱟ ᱰᱷᱟᱱ ᱰᱷᱟᱱ ᱨᱮᱫᱚ ᱟᱥᱟᱭᱨᱚ ᱟᱨ ᱛᱤᱡᱩ᱾ ᱛᱮᱦᱮᱧ ᱫᱚ ᱟᱯᱮ ᱠᱚ ᱥᱟᱢᱟᱝ ᱨᱤᱧ ᱟᱹᱜᱩ ᱟᱠᱟᱫᱮ ᱛᱟᱵᱚᱱᱟ ᱟᱵᱚᱭᱤᱡ ᱵᱟᱦᱟᱝᱠᱟᱲᱟ ᱱᱮᱛᱟ ᱥᱩᱨᱡᱩ᱾ ᱵᱟᱯᱮ ᱴᱷᱤᱠᱟᱹ ᱞᱮᱫᱮᱭᱟ? ᱟᱨᱮ ᱵᱟᱯᱮ ᱩᱨᱩᱢᱮ ᱠᱟᱱᱟ? ᱟᱨᱮ ᱡᱟᱦᱟᱸᱭᱟᱜ ᱢᱚᱞᱚᱝ ᱨᱮ ᱛᱟᱭ ᱢᱮᱱᱟᱜ ᱛᱟᱭᱟ ᱛᱤᱥ ᱥᱮᱫᱟᱭ ᱨᱮᱱᱟᱜ ᱩᱡᱩ, ᱡᱟᱦᱟᱸᱭ ᱫᱚ ᱥᱩᱨᱡᱩ᱾ ᱥᱟᱱᱟᱢ ᱠᱚ ᱡᱚᱦᱟᱨ, ᱤᱧ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫᱼᱟ ᱱᱚᱣᱟ ᱟᱵᱚᱣᱟᱜ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱟᱫᱟ ᱵᱷᱤᱰᱤᱭᱳ ᱨᱮᱫᱚ ᱵᱚ ᱜᱟᱞᱚᱪᱟ ᱥᱮ ᱵᱚᱱ ᱜᱟᱯᱟᱞ ᱢᱟᱨᱟᱜᱼᱟ ᱱᱩᱭ ᱥᱩᱨᱡᱚ ᱥᱤᱝ ᱵᱮᱥᱨᱟ ᱤᱫᱤ ᱠᱟᱛᱮ᱾ ᱥᱩᱨᱡᱚ ᱥᱤᱝ ᱵᱮᱥᱨᱟ ᱫᱚ ᱵᱟᱝ, ᱥᱩᱨᱡᱚ ᱥᱤᱝ ᱵᱮᱥᱨᱚᱢ ᱤᱫᱤ ᱠᱟᱛᱮ᱾ ᱛᱚᱵᱮ ᱫᱮᱵᱚᱱ ᱜᱟᱞᱚᱪᱟ, ᱫᱮᱵᱚᱱ ᱜᱟᱯᱟᱞ ᱢᱟᱨᱟᱜᱼᱟ᱾ ᱛᱚᱵᱮ ᱱᱚᱜᱼᱚᱭ ᱧᱮᱞ ᱡᱚᱝ ᱠᱟᱱᱟ ᱵᱚ ᱥᱳᱥᱟᱞ ᱢᱤᱰᱤᱭᱟ ᱨᱮ, ᱥᱳᱥᱟᱞ ᱢᱤᱰᱤᱭᱟ ᱨᱮ ᱚᱜᱚᱢ ᱫᱚᱨᱭᱟ ᱨᱮ ᱦᱮᱞᱠᱟᱣ ᱟᱹᱪᱩᱨᱚᱜ ᱠᱟᱱᱟ ᱱᱤᱛᱚᱜ ᱢᱤᱫ ᱢᱟᱨᱟᱝ ᱦᱟᱦᱟᱲᱟ ᱠᱷᱚᱵᱚᱨ, ᱢᱟᱨᱟᱝ ᱦᱟᱦᱟᱲᱟ ᱪᱤᱛᱟᱹᱨ᱾ ᱢᱮᱫ ᱨᱮ ᱰᱷᱟᱝᱚᱜ ᱠᱟᱱᱟ, ᱚᱱᱛᱚᱨ ᱢᱚᱱᱮ ᱨᱮ ᱦᱮᱰᱮᱡ ᱨᱟᱠᱟᱵ ᱠᱟᱱᱟ᱾ ᱱᱚᱣᱟ ᱤᱧ ᱞᱮᱠᱟᱱ ᱟᱹᱰᱤ ᱟᱣᱟᱡᱽ, ᱱᱚᱝᱠᱟᱱᱟᱜ ᱤᱧ ᱞᱮᱠᱟᱱ ᱟᱹᱰᱤ ᱟᱲᱟᱝ ᱡᱟᱦᱟᱸ ᱫᱚ ᱥᱳᱥᱟᱞ ᱢᱤᱰᱤᱭᱟ ᱨᱮ ᱟᱵᱚᱨᱮᱱ ᱵᱚᱭᱦᱟ ᱠᱚ, ᱜᱚᱢᱠᱮ ᱠᱚ, ᱜᱟᱛᱮ ᱠᱚ ᱨᱚᱲ ᱥᱚᱫᱚᱨ ᱥᱟᱢᱟᱝ ᱚᱰᱚᱠ ᱟᱠᱟᱫ ᱠᱚ ᱤᱧ ᱠᱷᱚᱱ ᱢᱟᱲᱟᱝ ᱨᱮ, ᱤᱧ ᱠᱷᱚᱱ ᱞᱟᱦᱟ ᱨᱮ᱾ ᱛᱚᱵᱮ ᱫᱮᱵᱚᱱ ᱛᱟᱭᱚᱢ ᱟᱠᱟᱱ ᱨᱮᱦᱚᱸ ᱟᱞᱳᱪᱚᱱᱟᱭᱟᱵᱚ, ᱜᱟᱞᱚᱪᱟᱵᱚᱱ ᱪᱮᱵᱚᱱ ᱜᱟᱯᱟᱞ ᱢᱟᱨᱟᱜᱼᱟ ᱟᱵᱚᱣᱟᱜ ᱚᱱᱛᱚᱨ ᱢᱚᱱ ᱨᱮᱱᱟᱜ ᱠᱟᱛᱷᱟ ᱠᱚ᱾ ᱛᱚᱵᱮ ᱱᱚᱜᱼᱚᱭ ᱡᱮ ᱠᱩᱬᱵᱤ ᱠᱚ ᱢᱟᱦᱟᱛᱚ ᱠᱚ ᱟᱠᱚᱣᱟᱜ ᱡᱟᱭᱜᱟ ᱠᱷᱚᱱ, ᱟᱠᱚᱣᱟᱜ ᱴᱷᱟᱶ ᱠᱷᱚᱱ ᱠᱷᱩᱧᱪᱩᱲ ᱠᱷᱩᱧᱪᱩᱲ ᱛᱮ, ᱠᱷᱩᱧᱪᱩᱲ ᱠᱷᱩᱧᱪᱩᱲ ᱛᱮᱠᱚ ᱦᱤᱡᱩᱜ ᱠᱟᱱᱟ ᱟᱵᱚ ᱥᱩᱨ ᱛᱮ᱾ ᱪᱮᱫᱟᱜ ᱟᱨ ᱪᱮᱫ ᱠᱷᱟᱹᱛᱤᱨ? ᱚᱱᱮ ᱡᱮ ᱟᱵᱚᱣᱟᱜ ᱦᱩᱸᱰᱟᱹ ᱡᱩᱲᱩ ᱞᱟᱞᱚᱪ ᱞᱚᱵ ᱛᱮ ᱠᱩᱬᱵᱤ ᱠᱚ ᱟᱠᱚᱣᱟᱜ ᱴᱷᱟᱶ ᱠᱷᱚᱱ ᱠᱷᱩᱧᱪᱩᱲ ᱠᱷᱩᱧᱪᱩᱲ ᱛᱮᱠᱚ ᱦᱤᱡᱩᱜ ᱠᱟᱱᱟ ᱟᱵᱚ ᱟᱹᱫᱤᱵᱟᱹᱥᱤᱭᱟᱜ ᱥᱤᱢᱟᱹ ᱵᱷᱤᱛᱤᱨ ᱛᱮ, ᱢᱮᱱᱫᱚ ST ᱨᱮ ᱥᱟᱢᱤᱞᱚᱜ ᱥᱟᱱᱟᱭᱮᱫ ᱠᱚᱣᱟ᱾ ᱛᱚᱵᱮ ᱛᱮᱦᱮᱧ ᱟᱵᱚᱣᱟᱜ ST ᱡᱩᱲᱩ ᱵᱟᱧᱪᱟᱣ ᱞᱟᱹᱜᱤᱫ ᱛᱮ ᱟᱵᱚᱨᱮᱱ ᱟᱹᱰᱤ ᱟᱭᱢᱟ ᱵᱚᱭᱦᱟ ᱠᱚ, ᱢᱤᱥᱤ ᱠᱚ, ᱜᱚᱢᱠᱮ ᱠᱚ, ᱜᱟᱛᱮ ᱠᱚ ᱟᱹᱰᱤ ᱟᱭᱢᱟ ᱫᱟᱢᱟᱱ ᱠᱟᱛᱷᱟ ᱠᱚ ᱞᱟᱹᱭ ᱥᱚᱫᱚᱨ ᱥᱟᱢᱟᱝᱮᱜᱼᱟ᱾ ᱡᱚᱛᱚ ᱜᱮᱵᱚ ᱢᱮᱱᱮᱜᱼᱟ, ᱡᱚᱛᱚ ᱜᱮᱵᱚ ᱩᱭᱦᱟᱹᱨᱮᱜᱼᱟ, ᱟᱵᱚ ST ᱡᱩᱲᱩ ᱫᱷᱟᱨᱮ ᱫᱷᱟᱨᱮ ᱛᱮ ᱡᱷᱟᱹᱱᱴᱤ ᱵᱚ ᱮᱴᱮᱫᱟ, ᱡᱷᱟᱹᱱᱴᱤ ᱵᱚ ᱮᱴᱮᱫᱟ ᱟᱨ ᱥᱤᱧ ᱠᱟᱛᱮ ᱵᱚ ᱯᱟᱴᱮᱫᱟ, ᱱᱚᱣᱟ ᱵᱚᱱ ᱩᱭᱦᱟᱹᱨᱮᱜᱼᱟ᱾ ᱢᱮᱱᱠᱷᱟᱱ ᱟᱵᱚ ᱜᱟᱛᱟᱠ ᱨᱤᱱ, ᱟᱵᱚ ᱟᱹᱫᱤᱵᱟᱹᱥᱤ ᱦᱚᱲ ᱦᱚᱯᱚᱱ ᱜᱮ ᱚᱱᱟ ᱯᱟᱴᱮᱫ ᱟᱠᱟᱫ ᱥᱤᱧ ᱥᱤᱞᱯᱤᱧ ᱯᱟᱴᱮᱫ ᱴᱷᱮᱸᱜᱟ ᱚᱪᱚᱜ ᱠᱟᱛᱮ ᱠᱚ ᱡᱷᱤᱡᱮᱜ ᱟᱠᱚ, ᱡᱷᱤᱡ ᱟᱠᱚ ᱠᱟᱱᱟ ᱠᱚ ᱠᱩᱬᱵᱤ ᱠᱚ ᱢᱟᱦᱟᱛᱚ ᱠᱚ, ᱡᱟᱦᱟᱸᱭ ᱫᱚ ᱱᱩᱜᱼᱩ ᱱᱩᱭ ᱵᱷᱟᱝ ᱠᱟᱬᱟ ᱥᱩᱨᱡᱩ ᱥᱤᱝ ᱵᱮᱥᱨᱚᱢ᱾ ᱱᱩᱭ ᱪᱮᱫ ᱮ ᱢᱮᱱ ᱛᱟᱦᱮᱸᱫ ᱵᱟᱲᱟᱭ ᱟᱠᱟᱫ ᱜᱮ ᱛᱟᱵᱚᱱ ᱯᱮ᱾ ᱢᱮᱱ ᱛᱟᱦᱮᱸᱫ ᱮ, ᱢᱮᱱ ᱟᱠᱟᱫ ᱟᱭ, ᱢᱮᱱ ᱠᱟᱛᱮ ᱨᱚᱲ ᱯᱟᱨᱚᱢ ᱟᱠᱟᱫ ᱟᱭ, "ᱢᱟᱹᱡᱷᱤ ᱢᱟᱦᱟᱛᱚ ᱵᱷᱟᱭ ᱵᱷᱟᱭ, ᱢᱟᱹᱡᱷᱤ ᱢᱟᱦᱟᱛᱚ ᱵᱷᱟᱭ ᱵᱷᱟᱭ᱾" ᱪᱮᱫᱟᱜ ᱮ ᱢᱮᱱ ᱫᱟᱲᱮᱭᱟᱜ ᱠᱟᱱᱟ? ᱪᱤᱠᱟᱛᱮ ᱢᱮᱱ ᱫᱟᱲᱮᱭᱟᱜ ᱠᱟᱱᱟᱭ? ᱟᱨᱮ ᱱᱩᱭ ᱟᱡ ᱠᱷᱩᱫ ᱛᱚ ᱥᱟᱱᱛᱟᱲᱮ ᱵᱟᱝ ᱠᱟᱱᱟ, ᱠᱷᱩᱫ ᱛᱚ ᱢᱟᱹᱡᱷᱤ ᱵᱟᱝ ᱠᱟᱱᱟᱭ, ᱟᱨ ᱢᱮᱱ ᱜᱚᱫᱮᱜᱼᱟ, "ᱢᱟᱹᱡᱷᱤ ᱢᱟᱦᱟᱛᱚ ᱵᱷᱟᱭ ᱵᱷᱟᱭ᱾" ᱵᱮᱥᱨᱟ, ᱵᱮᱥᱨᱚᱢ, ᱱᱩᱭ ᱫᱚ ᱦᱩᱭᱩᱜ ᱠᱟᱱᱟ ᱢᱤᱫᱴᱟᱝ ᱢᱟᱫ ᱯᱟᱲᱟᱜ, ᱴᱷᱤᱠᱟᱹᱭᱮᱫ ᱛᱟᱵᱚᱱᱟᱯᱮ, ᱡᱟᱦᱟᱸᱭ ᱠᱚ ᱢᱟᱫ ᱠᱚ ᱪᱤᱨᱟᱹ ᱠᱟᱛᱮ ᱦᱟᱴᱟᱜ ᱠᱚᱠᱚ ᱵᱮᱱᱟᱣᱟ᱾ ᱛᱚᱵᱮ ᱛᱮᱦᱮᱧ ᱱᱩᱭ ᱢᱟᱦᱞᱮ ᱦᱩᱭ ᱠᱟᱛᱮ ᱡᱟᱦᱟᱸ ᱠᱟᱛᱷᱟᱭ ᱞᱟᱹᱭᱮᱫ ᱫᱚ, "ᱢᱟᱹᱡᱷᱤ ᱢᱟᱦᱟᱛᱚ ᱵᱷᱟᱭ ᱵᱷᱟᱭ", ᱛᱚᱵᱮ ᱛᱮᱦᱮᱧ ᱟᱡ ᱮ ᱢᱮᱱ ᱫᱟᱲᱮᱭᱟᱜᱼᱟ, "ᱢᱟᱦᱞᱤ ᱢᱟᱦᱟᱛᱚ ᱵᱷᱟᱭ ᱵᱷᱟᱭ", ᱢᱮᱱ ᱫᱟᱲᱮᱭᱟᱜᱼᱟ ᱥᱮ? ᱛᱮᱦᱮᱧ ᱟᱹᱫᱤᱵᱟᱹᱥᱤ ᱨᱮ ᱡᱟᱦᱟᱸ ᱞᱮᱠᱷᱟ ᱥᱟᱱᱟᱭᱮᱫ ᱠᱚᱣᱟ ᱠᱩᱬᱵᱤ ᱠᱚ ᱢᱟᱦᱟᱛᱚ ᱠᱚ, ᱡᱟᱦᱟᱸ ST ᱠᱳᱴᱟ ᱞᱟᱞᱚᱪ ᱞᱚᱵ ᱛᱮ ᱠᱷᱩᱧᱪᱩᱲ ᱦᱤᱡᱩᱜ ᱠᱟᱱᱟ ᱠᱚ ᱢᱟᱦᱟᱛᱚ ᱠᱚ, ᱛᱚᱵᱮ ᱱᱚᱣᱟ ᱥᱟᱯᱳᱨᱴ ᱨᱮ ᱱᱩᱭᱮ ᱨᱚᱲ ᱡᱚᱝ ᱠᱟᱱᱟ, ᱱᱩᱭᱮ ᱢᱮᱱ ᱡᱚᱝ ᱠᱟᱱᱟ᱾ ᱱᱩᱭ ᱱᱚᱣᱟ ᱠᱟᱛᱷᱟ ᱠᱚ ᱠᱩᱞᱤ ᱠᱟᱱ ᱠᱷᱟᱱ, ᱟᱢ ᱪᱮᱫᱟᱜ ᱮᱢ ᱢᱮᱱ ᱠᱮᱭᱟ? ᱪᱤᱠᱟᱹᱛᱮᱢ ᱢᱮᱱ ᱫᱟᱲᱮᱭᱟᱜ ᱠᱟᱱᱟ? ᱱᱩᱭ ᱱᱚᱣᱟ ᱠᱟᱛᱷᱟᱭ ᱢᱮᱱ ᱛᱟᱦᱮᱸᱫ ᱟᱨ ᱱᱚᱣᱟ ᱠᱟᱛᱷᱟᱭ ᱢᱮᱱᱮᱜᱼᱟ, ᱟᱨᱮ ᱱᱚᱜᱼᱚᱭ ᱡᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱵᱚ ᱧᱟᱢ ᱠᱟᱱᱟ ᱟᱨ ᱵᱚ ᱠᱷᱚᱡᱚᱜ ᱠᱟᱱᱟ, ᱪᱮᱫ ᱩᱱᱠᱩ ᱦᱤᱱᱫᱩ ᱵᱚᱝᱥᱚ ᱨᱤᱱ ᱦᱚᱲ ᱪᱮ ᱟᱵᱚ ᱠᱚ ᱵᱤᱨᱳᱫᱮᱫ ᱵᱚᱱ ᱛᱮ ᱱᱚᱣᱟ ᱠᱟᱛᱷᱟᱭ ᱢᱮᱱᱮᱜᱼᱟ? ᱱᱚᱜᱼᱚᱭ ᱡᱮ ᱟᱵᱚᱣᱟᱜ ᱟᱹᱰᱤ ᱟᱭᱢᱟ ᱦᱩᱸᱰᱟᱹ ᱡᱩᱲᱤ ᱡᱟᱦᱟᱱᱟᱜ ᱵᱚ ᱠᱷᱚᱡᱚᱜᱼᱟ, ᱪᱮ ᱮᱴᱟᱜᱟᱜ ᱠᱚ ᱵᱤᱨᱳᱫᱮᱫ ᱵᱚᱱ ᱛᱮ ᱱᱚᱣᱟ ᱠᱟᱛᱷᱟᱭ ᱢᱮᱱᱟ? ᱱᱩᱭ ᱵᱷᱟᱝᱠᱟᱲᱟ ᱥᱩᱨᱡᱚ ᱥᱤᱝ ᱵᱮᱥᱨᱚᱢ ᱱᱚᱣᱟ ᱠᱟᱛᱷᱟᱭ ᱢᱮᱱᱮᱜᱼᱟ ᱡᱮ ᱱᱚᱜᱼᱚᱭ ᱡᱮ ᱟᱵᱚ ᱥᱟᱨᱱᱟ ᱫᱷᱚᱨᱚᱢ ᱠᱚᱞᱚᱢ ᱠᱳᱰ ᱞᱟᱹᱜᱤᱫ ᱵᱚ ᱨᱮᱞᱤ ᱟᱵᱚ, ᱨᱮᱞ ᱨᱳᱰ ᱪᱟᱠᱟ ᱡᱟᱢᱮᱜᱼᱟ ᱵᱚ, ᱱᱚᱣᱟ ᱠᱚᱨᱮ ᱚᱠᱚᱭ ᱟᱵᱚ ᱠᱚ ᱵᱤᱨᱳᱫ ᱟᱠᱟᱫ ᱵᱚᱱᱟ? ᱱᱚᱜᱼᱚ ᱱᱚᱝᱠᱟ ᱢᱤᱫᱴᱟᱝ ᱠᱚᱥᱪᱮᱱ ᱢᱟᱨᱠ ᱮᱢᱟᱜ ᱠᱟᱱᱟ ᱱᱩᱭ ᱵᱷᱟᱝᱠᱟᱲᱟ ᱥᱩᱨᱡᱚ ᱥᱤᱝ ᱵᱮᱥᱨᱚᱢ᱾ ᱛᱚᱵᱮ ᱛᱮᱦᱮᱧ ᱩᱭᱦᱟᱹᱨ ᱛᱟᱵᱚᱱ ᱯᱮ, ᱡᱟᱦᱟᱸᱭ ᱦᱚᱲ ᱦᱩᱱᱟᱹᱝ ᱟᱵᱚ ᱞᱟᱹᱜᱤᱫ ᱮ ᱨᱚᱲᱟ, ᱟᱵᱚ ᱱᱚᱣᱟ ST ᱡᱩᱲᱩ ᱵᱟᱧᱪᱟᱣ ᱞᱟᱹᱜᱤᱫ ᱮ ᱨᱚᱲᱟ, ᱢᱮᱱᱠᱷᱟᱱ ᱛᱮᱦᱮᱧ ᱱᱩᱭ ᱵᱷᱟᱝᱠᱟᱲᱟ ᱜᱮ ᱡᱟᱦᱟᱸ ᱵᱚ ᱥᱤᱧᱮ ᱫᱚ, ᱯᱟᱴᱮᱫᱮᱫ ᱫᱚ, ᱚᱱᱟ ᱯᱟᱴᱮᱫ ᱥᱤᱞᱯᱤᱧ ᱡᱷᱤᱡ ᱠᱟᱛᱮ ᱦᱚᱦᱚ ᱟᱠᱚ ᱠᱟᱱᱟ ᱠᱩᱬᱵᱤ, "ᱫᱮᱞᱟ ᱵᱚᱱ, ᱫᱮᱞᱟ ᱵᱚᱱ, ᱫᱮᱞᱟ ᱵᱚᱱ, ᱦᱤᱡᱩᱜ ᱯᱮ, ᱥᱟᱹᱜᱩᱱ ᱟᱛᱟᱝ ᱫᱟᱨᱟᱢ ᱱᱚᱣᱟ ST ᱡᱩᱲᱩ ᱡᱚᱢ ᱞᱟᱹᱜᱤᱫ ᱛᱮ᱾" ᱱᱩᱜᱼᱩ ᱱᱩᱭ ᱵᱷᱟᱝᱠᱟᱲᱟᱭ ᱢᱮᱱᱮᱜᱼᱟ, ᱱᱩᱜᱼᱩ ᱱᱩᱭ ᱵᱷᱟᱝᱠᱟᱲᱟᱭ ᱢᱮᱱᱮᱜᱼᱟ᱾ ᱟᱨᱦᱚᱸ ᱪᱮᱫ ᱮ ᱢᱮᱱᱮᱜᱼᱟ ᱵᱟᱲᱟᱭ ᱟᱠᱟᱫ ᱛᱟᱵᱚᱱᱟᱯᱮ? ᱛᱚᱵᱮ ᱟᱸᱡᱚᱢ ᱯᱮ ᱱᱚᱛᱮ ᱪᱮᱫ ᱮ ᱢᱮᱱᱮᱜᱼᱟ᱾ एक दिन में कानून नहीं बना दाड़ेया, वर्ल्ड रे सुर सिंह बेसरा का मोबाइल, रेकॉर्ड रहेगा। एक दिन के लिए कुर्सी छोड़ो ना, तुम तो अभी 15-20 दिन तक पिताजी को देख रेख में दुआ मांग रहे हैं। और झारखंड में आदिवासी मुख्यमंत्री लगातार बन रहा है। हमको तो एक दिन के लिए मुख्यमंत्री बना दो ना, फिर देखोगे, एक दिन में मैं काया पलट कर दूंगा। ᱟᱸᱡᱚᱢ ᱠᱮᱫ ᱛᱟᱵᱚᱱᱟᱯᱮ, ᱟᱸᱡᱚᱢ ᱠᱮᱫᱮᱭᱟ ᱯᱮ ᱪᱮᱫ ᱠᱟᱛᱷᱟ ᱢᱮᱱᱮᱫ ᱛᱟᱵᱚᱱᱟ? ᱡᱮ ᱟᱹᱫᱤᱵᱟᱹᱥᱤ ᱟᱹᱰᱤᱜᱟᱱ ᱱᱮᱛᱟ ᱠᱚ ᱵᱮᱱᱟᱣ ᱮᱱᱟ, ᱟᱹᱰᱤᱜᱟᱱ ᱱᱮᱛᱟ ᱠᱚ ᱵᱮᱱᱟᱣ ᱮᱱᱟ᱾ ᱤᱧ ᱢᱤᱫ ᱫᱷᱟᱣ ᱥᱤᱨᱯ ᱥᱤᱵᱩ ᱥᱚᱨᱮᱱ ᱦᱚᱯᱚᱱ ᱦᱮᱢᱚᱱᱛᱚ ᱥᱚᱨᱮᱱ ᱥᱤᱨᱯ ᱢᱤᱫ ᱫᱷᱟᱣ ᱤᱧ ᱢᱤᱫ ᱫᱤᱱ ᱛᱮᱫ ᱴᱟᱭᱤᱢ ᱮ ᱤᱢᱟᱹᱧ ᱢᱟ, ᱚᱠᱛᱚᱭ ᱤᱢᱟᱹᱧ ᱢᱟ, ᱟᱡᱟᱜ ᱢᱟᱹᱱ ᱢᱟᱹᱪᱤ ᱨᱮ ᱫᱩᱲᱩᱵ ᱦᱚᱪᱚᱧ ᱢᱟᱭ᱾ ᱢᱤᱫ ᱫᱤᱱ ᱢᱩᱠᱷᱭᱚᱢᱚᱱᱛᱨᱤ ᱨᱮᱱᱟᱜ ᱪᱟᱱᱥ ᱮ ᱤᱢᱟᱹᱧ ᱢᱟ, ᱫᱩᱱᱤᱭᱟᱹᱧ ᱯᱟᱞᱴᱟᱣ ᱜᱚᱫ ᱠᱟᱜᱼᱟ᱾ ᱯᱩᱨᱟᱹ ᱣᱟᱨᱞᱰ ᱨᱮ ᱢᱤᱫᱴᱟᱝ ᱧᱩᱛᱩᱢᱤᱧ ᱨᱟᱠᱟᱵ ᱜᱚᱫ ᱠᱟᱜᱼᱟ, ᱤᱧ ᱫᱚ ᱫᱩᱱᱤᱭᱟᱹᱧ ᱯᱟᱞᱴᱟᱣ ᱜᱚᱫ ᱠᱟᱜᱼᱟ᱾ ᱮᱱᱠᱷᱟᱱ ᱪᱮᱫ, ᱱᱩᱭ ᱡᱩᱫᱤ ᱦᱮᱢᱚᱱᱛᱚ ᱥᱚᱨᱮᱱ ᱜᱚᱢᱠᱮ ᱛᱟᱹᱠᱤᱱᱟᱜ ᱢᱟᱹᱱ ᱢᱟᱹᱪᱤ ᱨᱮ ᱫᱩᱲᱩᱵ ᱞᱮᱱᱠᱷᱟᱱ ᱪᱮᱫ ᱵᱚ ᱪᱤᱠᱟᱹᱜᱼᱟ? ᱴᱷᱤᱠᱟᱹᱭᱟ ᱯᱮ ᱛᱟᱵᱚᱱ᱾ ᱫᱤᱥᱚᱢ ᱩᱞᱴᱟᱹ ᱞᱮᱱᱠᱷᱟᱱ ᱟᱵᱚ ᱫᱚ ᱪᱚᱴ ᱥᱮᱫ ᱵᱚ ᱡᱟᱸᱜᱟ ᱠᱟᱜᱼᱟ, ᱪᱚᱴ ᱥᱮᱫ ᱵᱚ ᱠᱟᱴᱟ ᱠᱟᱜᱼᱟ, ᱟᱨ ᱵᱚᱦᱚᱜ ᱫᱚ ᱞᱟᱛᱟᱨ ᱥᱮᱫ᱾ ᱮᱱᱠᱷᱟᱱ ᱵᱚᱦᱚᱜ ᱛᱮᱵᱚ ᱛᱟᱲᱟᱢᱟ ᱱᱩᱭ ᱵᱷᱟᱝᱠᱟᱲᱟ ᱩᱭᱦᱟᱹᱨ ᱛᱮ, ᱱᱩᱭᱟᱜ ᱵᱤᱪᱟᱹᱨ ᱛᱮ᱾ ᱱᱩᱭ ᱡᱚᱠᱷᱚᱱ ᱤᱞᱮᱠᱥᱚᱱ ᱨᱮ ᱛᱤᱸᱜᱩᱱ ᱠᱟᱱᱟᱭ, 500 ᱴᱤ ᱵᱷᱳᱴ ᱮᱢ ᱦᱚᱸᱠᱚ ᱮᱢᱟᱭ ᱠᱟᱱᱟ ᱪᱮ ᱵᱟᱝᱟ, 500 ᱜᱚᱴᱟᱝ ᱵᱷᱳᱴ ᱦᱚᱸᱭ ᱧᱟᱢᱮᱫᱼᱟ ᱪᱮ ᱵᱟᱝᱟ, ᱟᱹᱰᱤ ᱢᱩᱥᱠᱤᱞ ᱨᱮᱱᱟᱜ ᱠᱟᱛᱷᱟ᱾ ᱛᱮᱦᱮᱧ ᱢᱮᱱᱠᱷᱟᱱ ᱟᱵᱚᱣᱟᱜ ᱡᱷᱟᱲᱠᱷᱚᱸᱰ ᱫᱤᱥᱚᱢ ᱥᱟᱢᱵᱲᱟᱣ ᱞᱟᱹᱜᱤᱫ ᱱᱩᱭᱮ ᱛᱤᱸᱜᱩᱱ ᱥᱟᱱᱟᱭ ᱠᱟᱱᱟ᱾ ᱢᱤᱫ ᱫᱤᱱ ᱛᱚ ᱟᱡ ᱮᱠᱞᱟ ᱛᱮ ᱵᱟᱛᱷᱨᱩᱢ ᱵᱟᱭ ᱵᱮᱱᱟᱣ ᱫᱟᱲᱮᱭᱟᱜᱼᱟ᱾ ᱱᱩᱭ ᱫᱤᱥᱚᱢ ᱨᱮᱱᱟᱜ ᱪᱮᱫ ᱮ ᱧᱮᱞ ᱛᱟᱵᱚᱱᱟ? ᱪᱮᱫ ᱮ ᱧᱮᱞ ᱫᱟᱲᱮᱭᱟᱜᱼᱟ? ᱪᱮᱫ ᱮ ᱠᱟᱹᱢᱤ ᱫᱟᱲᱮᱭᱟᱜᱼᱟ? ᱛᱚᱵᱮ ᱤᱧ ᱫᱩᱧ ᱢᱮᱱᱟ, ᱱᱩᱭ ᱵᱷᱟᱝᱠᱟᱲᱟ ᱫᱚ ᱦᱩᱱᱟᱹᱝ ᱟᱵᱚᱭᱤᱡ ᱦᱮᱢᱚᱱᱛ ᱥᱚᱨᱮᱱ ᱜᱚᱢᱠᱮ ᱛᱟᱹᱠᱤᱱᱟᱜ ᱢᱟᱹᱱ ᱢᱟᱹᱪᱤ ᱨᱮ ᱱᱚᱡᱚᱨ ᱵᱟᱝ ᱰᱟᱞᱟᱣ ᱠᱟᱛᱮ, ᱟᱨ ᱪᱚᱴ ᱫᱷᱟᱨᱟ ᱱᱚᱡᱚᱨ ᱢᱮᱥᱮ, ᱡᱟᱦᱟᱸᱭ ᱫᱚ ᱟᱵᱚ ᱵᱷᱟᱨᱚᱛ ᱫᱤᱥᱚᱢ ᱨᱤᱱᱤᱡ ᱢᱩᱬᱩᱫ ᱯᱨᱚᱫᱷᱟᱱ ᱢᱚᱱᱛᱨᱤ, ᱱᱩᱭᱟᱜ ᱥᱤᱴ ᱠᱚᱭᱚᱜ ᱢᱮ, ᱱᱩᱭᱟᱜ ᱠᱟᱹᱴᱤᱡ ᱩᱭᱩᱝ ᱢᱮ, ᱩᱱᱤᱭᱟᱜ ᱥᱤᱴ ᱨᱮ ᱫᱩᱲᱩᱵ ᱨᱮᱱᱟᱜ ᱟᱥᱟᱭ ᱢᱮ᱾ ᱢᱮᱱᱠᱷᱟᱱ ᱱᱩᱭ ᱫᱚ ᱡᱷᱟᱲᱠᱷᱚᱸᱰ ᱨᱮᱱᱟᱜ ᱢᱟᱹᱱ ᱢᱟᱹᱪᱤ ᱨᱮ ᱫᱩᱲᱩᱵ ᱠᱟᱛᱮ ᱫᱤᱥᱚᱢ ᱨᱮᱱᱟᱜ ᱪᱚᱨᱪᱟ ᱥᱟᱱᱟᱭ ᱠᱟᱱᱟ, ᱫᱤᱥᱚᱢ ᱨᱮᱱᱟᱜ ᱢᱤᱫᱴᱟᱝ ᱠᱟᱛᱷᱟ ᱥᱟᱱᱟᱭ ᱠᱟᱱᱟ᱾ ᱟᱨ ᱫᱤᱥᱚᱢ ᱩᱞᱴᱟᱹᱣ ᱥᱟᱱᱟᱭᱮᱫ ᱢᱮ ᱠᱷᱟᱱ, ᱫᱤᱥᱚᱢ ᱯᱟᱞᱴᱤ ᱥᱟᱱᱟᱭᱮᱫ ᱢᱮ ᱠᱷᱟᱱ, ᱟᱵᱚ ᱵᱷᱟᱨᱚᱛ ᱫᱤᱥᱚᱢ, ᱟᱨᱮ ᱯᱨᱚᱫᱷᱟᱱ ᱢᱚᱱᱛᱨᱤᱭᱟᱜ ᱥᱤᱴ ᱨᱮ ᱫᱩᱲᱩᱵ ᱢᱮ᱾ ᱢᱮᱱᱠᱷᱟᱱ ᱱᱩᱭ ᱵᱷᱟᱝᱠᱟᱲᱟ ᱞᱟᱹᱭᱚᱜᱼᱟᱭ ᱨᱟᱭᱴᱟᱨ ᱯᱷᱟᱭᱴᱟᱨ, ᱢᱮᱱᱠᱷᱟᱱ ᱵᱚᱦᱚᱜ ᱨᱮ ᱦᱟᱛᱟᱝ ᱛᱟᱭ ᱟᱪᱷᱟ ᱩᱲᱤᱡ ᱜᱮᱭᱟ, ᱟᱪᱷᱟ ᱩᱲᱤᱡ᱾ ᱢᱤᱫ ᱫᱤᱱ ᱨᱮᱛᱚ ᱵᱟᱛᱷᱨᱩᱢ ᱵᱟᱭ ᱵᱮᱱᱟᱣ ᱫᱟᱲᱮᱭᱟᱜᱼᱟ, ᱟᱨ ᱫᱤᱥᱚᱢ ᱯᱟᱞᱴᱟᱣ ᱨᱮᱱᱟᱜ ᱠᱟᱛᱷᱟᱭ ᱢᱮᱱᱮᱜᱼᱟ 24 ᱜᱷᱚᱱᱴᱟ ᱨᱮ᱾ ᱟᱨ ᱱᱩᱭ ᱵᱷᱟᱝᱠᱟᱲᱟ ᱦᱤᱡᱩᱜ ᱠᱟᱱ ᱫᱤᱱ ᱨᱮ ᱣᱟᱨᱰ ᱢᱮᱢᱵᱟᱨ ᱨᱮᱱᱟᱜ ᱢᱤᱫᱴᱟᱝ ᱪᱟᱱᱥ ᱮ ᱧᱟᱢᱟ? ᱵᱟᱭ ᱧᱟᱢᱟ᱾ ᱴᱷᱤᱠᱟᱹ ᱠᱟᱭ ᱛᱟᱵᱚᱱ ᱯᱮ, ᱩᱨᱩᱢ ᱠᱟᱭ ᱛᱟᱵᱚᱱ ᱯᱮ, ᱱᱩᱭ ᱞᱮᱠᱟᱱ ᱵᱷᱟᱝᱠᱟᱲᱟ ᱦᱚᱲ ᱫᱚ ᱟᱹᱰᱤ ᱠᱚᱢ ᱜᱮᱠᱚ ᱧᱮᱞᱚᱜᱼᱟ᱾ ᱟᱵᱚ ᱟᱹᱫᱤᱵᱟᱹᱥᱤ ᱥᱚᱢᱟᱡᱽ ᱨᱤᱱᱤᱡ ᱵᱷᱟᱝᱠᱟᱲᱟ ᱱᱩᱭ ᱫᱚ ᱮᱠ ᱱᱚᱢᱵᱚᱨᱤᱡ ᱠᱟᱱᱟᱭ᱾ ᱛᱚᱵᱮ ᱡᱟᱦᱟᱸᱭ ᱢᱮᱱᱮᱜᱼᱟᱭ, ᱴᱷᱤᱠ ᱠᱟᱛᱷᱟ ᱜᱮ ᱢᱮᱱᱮᱜᱼᱟᱭ, ᱟᱡᱟᱜ ᱩᱭᱦᱟᱹᱨ, ᱟᱡᱟᱜ ᱵᱤᱪᱟᱹᱨ ᱛᱮ᱾ ᱛᱚᱵᱮ ᱟᱵᱚ ᱡᱟᱦᱟᱸ ᱛᱤᱱᱟᱹᱜ ᱟᱹᱫᱤᱵᱟᱹᱥᱤ ᱜᱟᱛᱟᱠ ᱨᱮᱱ ᱵᱚᱭᱦᱟ ᱠᱚ ᱢᱮᱱᱟᱜ ᱟᱠᱟᱫ ᱵᱚᱱᱟ, ᱜᱚᱢᱠᱮ ᱠᱚ, ᱢᱤᱥᱤ ᱠᱚ ᱢᱮᱱᱟᱜ ᱟᱠᱟᱫ ᱵᱚᱱᱟ, ᱱᱩᱭᱟᱜ ᱠᱟᱛᱷᱟ ᱟᱸᱡᱚᱢ ᱵᱟᱲᱟ ᱠᱟᱛᱮ ᱥᱟᱹᱨᱤᱜᱮ ᱟᱹᱰᱤ ᱡᱚᱞᱚᱱ ᱵᱩᱡᱷᱟᱹᱜ ᱠᱟᱱᱟ, ᱟᱹᱰᱤ ᱮᱫᱽᱨᱮ ᱵᱩᱡᱷᱟᱹᱜ ᱠᱟᱱᱟ, ᱟᱹᱰᱤ ᱨᱟᱹᱜᱤ ᱵᱩᱡᱷᱟᱹᱜ ᱠᱟᱱᱟ ᱱᱩᱭᱟᱜ ᱠᱟᱛᱷᱟ ᱟᱸᱡᱚᱢ ᱵᱟᱲᱟ ᱠᱟᱛᱮ᱾ ᱱᱩᱭ ᱥᱩᱨᱡᱚ ᱥᱤᱝ ᱵᱮᱥᱨᱚᱢ ᱤᱫᱤ ᱠᱟᱛᱮ, ᱡᱟ ᱠᱟᱛᱷᱟᱭ ᱞᱟᱹᱭ ᱜᱚᱫᱟ, ᱦᱟᱱᱟ ᱚᱱᱚᱬᱦᱮ, ᱦᱟᱱᱟ ᱰᱟᱭᱞᱚᱜᱽ, ᱠᱷᱟᱹᱞᱤ ᱞᱟᱹᱭᱟᱭ, ᱞᱟᱹᱭᱟᱭ, ᱞᱟᱹᱭ ᱛᱮᱜᱮ ᱵᱷᱟᱹᱲᱩᱢᱵᱷᱟᱜ ᱠᱟᱠᱚᱣᱟᱭ᱾ ᱟᱨᱮ ᱢᱮᱱᱟ, ᱨᱟᱭᱴᱟᱨ ᱯᱷᱟᱭᱴᱟᱨ᱾ ᱦᱚᱸ, ᱨᱟᱭᱴᱟᱨ ᱠᱟᱱᱟᱭ, ᱯᱷᱟᱭᱴᱟᱨ ᱠᱟᱱᱟᱭ᱾ ᱟᱹᱰᱤ ᱟᱭᱢᱟ ᱠᱟᱛᱮ ᱧᱟᱢ ᱟᱠᱟᱫᱟᱭ ᱯᱟᱨᱟᱡᱽ᱾ ᱵᱷᱤᱰᱤ ᱢᱮᱨᱚᱢ ᱟᱨ ᱵᱟᱝ ᱠᱚ ᱮᱢ ᱟᱠᱟᱫᱮ ᱵᱩᱨᱩ ᱰᱩᱝᱨᱤ ᱨᱤᱱ ᱠᱤᱠᱲᱤ ᱠᱟᱨᱟᱡᱽ᱾ ᱡᱟᱠ, ᱡᱟᱦᱟᱸ ᱠᱟᱱ ᱜᱮ, ᱥᱤᱨᱯᱟᱹᱢ ᱧᱟᱢ ᱟᱠᱟᱫᱼᱟ, ᱯᱨᱟᱭᱤᱡᱽ ᱮᱢ ᱧᱟᱢ ᱟᱠᱟᱫᱼᱟ, ᱟᱨ ᱵᱟᱠᱷᱟᱱ ᱡᱟᱦᱟᱱᱟᱜ ᱚᱱᱠᱟᱱᱟᱜ ᱧᱩᱛᱩᱢᱟᱱ ᱡᱤᱱᱤᱥᱮᱢ ᱧᱟᱢ ᱟᱠᱟᱫᱼᱟ, ᱛᱚᱵᱮ ᱛᱮᱦᱮᱧ ᱚᱱᱟ ᱟᱢᱟᱜ ᱧᱟᱢᱟᱜ ᱡᱤᱱᱤᱥ ᱠᱚᱫᱚ ᱟᱢ ᱴᱷᱮᱱ ᱛᱟᱦᱮᱱᱚᱜ᱾ ᱵᱟᱯ ᱫᱷᱚᱱ ᱥᱩᱨᱡᱚ ᱥᱤᱝ ᱵᱮᱥᱨᱚᱢ᱾ ᱛᱚᱵᱮ ᱛᱮᱦᱮᱧ ᱟᱢ ᱠᱟᱛᱷᱟ ᱠᱚ ᱠᱩᱞᱤ ᱢᱮᱠᱷᱟᱱ ᱟᱢ ᱫᱚ ᱢᱮᱱᱟ, ᱦᱟᱱᱟ ᱨᱮ ᱵᱤᱨᱳᱫᱷᱮᱜᱼᱟ ᱠᱚ, ᱱᱟᱣᱟ ᱠᱚ ᱵᱤᱨᱳᱫᱷᱮᱫ ᱛᱮ, ᱵᱟᱝᱟ ᱥᱮ? ᱛᱚᱵᱮ ᱱᱚᱣᱟ ᱨᱮ ᱵᱤᱨᱳᱫᱷ ᱨᱮᱱᱟᱜ ᱪᱮᱫ ᱠᱳᱱᱳ ᱞᱟᱹᱠᱛᱤ ᱜᱮ ᱵᱟᱹᱱᱩᱜᱼᱟ᱾ ᱛᱚᱵᱮ ᱤᱧ ᱫᱩᱧ ᱢᱮᱱᱟ, ᱟᱢ ᱡᱩᱫᱤ ᱵᱤᱨᱳᱫᱷ ᱵᱟᱭ ᱥᱟᱱᱟᱭᱮᱫ ᱠᱟᱫ ᱢᱮᱭᱟ, ᱩᱱᱠᱩ ᱠᱩᱬᱵᱤ ᱠᱚ ᱢᱟᱦᱟᱛᱚ ᱠᱚ, ᱛᱚᱵᱮ ᱪᱩᱯ ᱛᱷᱤᱨ ᱠᱚᱜ ᱢᱮ᱾ ᱢᱤᱫ ᱢᱚᱪᱟ ᱟᱞᱚᱢ ᱞᱟᱲᱟᱣᱟ᱾ ᱟᱨ ᱚᱱᱮ ᱵᱚ ᱥᱤᱧ ᱟᱠᱟᱫ ᱥᱤᱞᱯᱤᱧ, ᱯᱟᱴᱮᱫ ᱴᱷᱮᱥᱟ ᱟᱠᱟᱫ ᱚᱱᱟ ᱥᱤᱞᱯᱤᱧ, ᱚᱱᱟ ᱯᱟᱴᱮᱫ ᱴᱷᱮᱸᱜᱟ ᱚᱪᱚᱜ ᱨᱮᱱᱟᱜ ᱟᱞᱚᱢ ᱨᱤᱠᱟᱹᱭᱟ᱾ ᱟᱨ ᱥᱤᱧ ᱟᱠᱟᱱ ᱥᱤᱞᱯᱤᱧ ᱦᱚᱸ ᱡᱷᱤᱡ ᱟᱞᱚᱢ ᱨᱤᱠᱟᱹᱭᱟ᱾ ᱟᱢ ᱛᱷᱤᱨ ᱠᱚᱜ ᱢᱮ, ᱪᱩᱯᱪᱟᱯ ᱠᱚᱜ ᱢᱮ᱾ ᱡᱩᱫᱤ ᱥᱟᱹᱨᱤᱜᱮ ᱟᱢᱟᱜ ᱚᱱᱛᱚᱨ ᱢᱚᱱᱮ ᱨᱮ ᱱᱚᱣᱟ ᱩᱭᱦᱟᱹᱨ ᱢᱮᱱᱟᱜᱼᱟ, ᱮᱱᱠᱷᱟᱱ ᱨᱟᱡᱽᱱᱤᱛᱤ ᱠᱷᱚᱱ ᱥᱩᱨᱡᱚ ᱥᱤᱝ ᱵᱮᱥᱨᱟ ᱟᱹᱵᱤᱱ ᱥᱚᱱᱱᱟᱥ ᱦᱟᱛᱟᱣ ᱵᱤᱱ ᱟᱨ ᱟᱞᱮ ᱞᱮᱠᱟᱱ ᱟᱢ ᱟᱫᱢᱤ ᱵᱮᱱᱟᱣ ᱠᱟᱛᱮ ᱟᱢ ᱡᱟᱦᱟᱸᱢ ᱨᱚᱲ ᱠᱟᱱ ᱫᱚ, ᱚᱱᱟ ᱞᱮᱠᱟᱛᱮ ᱩᱭᱦᱟᱹᱨ ᱵᱤᱰᱟᱹᱣ ᱢᱮ᱾ ᱛᱮᱦᱮᱧ ᱟᱢ ᱢᱤᱫᱴᱟᱝ ᱱᱮᱛᱟᱜᱤᱨᱤ, ᱢᱤᱫᱴᱟᱝ ᱵᱷᱟᱹᱲᱩᱣᱟᱹᱜᱤᱨᱤ ᱤᱫᱤ ᱠᱟᱛᱮ ᱟᱢ ᱱᱚᱝᱠᱟᱱ ᱠᱟᱛᱷᱟᱢ ᱨᱚᱲᱮᱫ ᱫᱚ, ᱠᱷᱟᱹᱞᱤ ᱨᱟᱭ ᱠᱟᱠᱲᱵᱟ ᱞᱮᱠᱟᱱ ᱦᱚᱲ ᱠᱟᱱᱟᱢ᱾ ᱡᱟᱦᱟᱸ ᱥᱮᱫ ᱮᱢ ᱴᱩᱰᱟᱹᱝᱚᱜᱼᱟ, ᱚᱱᱠᱟ ᱜᱮ ᱨᱚᱝ ᱮᱢ ᱨᱟᱠᱟᱵᱟ᱾ ᱡᱟᱦᱟᱸ ᱥᱮᱫ ᱮᱢ ᱨᱟᱠᱟᱵᱟ, ᱚᱱᱟ ᱞᱮᱠᱟ ᱨᱚᱝ ᱮᱢ ᱫᱮᱠᱷᱟᱣᱟ᱾ ᱛᱮᱦᱮᱧ ᱫᱚ ᱥᱚᱢᱚᱭ ᱥᱚᱢᱚᱭ ᱨᱮ ᱥᱟᱨᱱᱟ ᱫᱷᱚᱨᱚᱢ ᱠᱚᱞᱚᱢ ᱠᱳᱰ ᱮᱢ ᱵᱤᱨᱳᱫᱟ᱾ ᱛᱮᱦᱮᱧ ᱟᱵᱚ ᱡᱟᱹᱛᱤ ᱡᱩᱲᱩ ᱞᱟᱹᱜᱤᱫ, ᱡᱟᱦᱟᱸ ST ᱡᱩᱲᱩ ᱞᱟᱹᱜᱤᱫ ᱟᱢ ᱦᱟᱹᱱᱠᱩ ᱢᱟᱦᱟᱛᱚ ᱠᱚ ᱠᱩᱬᱵᱤ ᱠᱚᱢ ᱥᱟᱹᱜᱩᱱ ᱟᱛᱟᱝ ᱫᱟᱨᱟᱢᱮᱫ ᱠᱚᱣᱟ, ᱱᱚᱣᱟ ᱛᱟᱢ ᱚᱠᱟ ᱞᱮᱠᱟᱱ ᱵᱤᱪᱟᱹᱨ? ᱟᱢ ᱡᱩᱫᱤᱢ ᱱᱮᱛᱟᱜ ᱥᱟᱱᱟᱭᱮᱫ ᱢᱮᱠᱷᱟᱱ ᱢᱤᱫ ᱞᱮᱠᱟ ᱩᱭᱦᱟᱹᱨ ᱢᱮ, ᱢᱤᱫ ᱞᱮᱠᱟ ᱵᱤᱪᱟᱹᱨ ᱢᱮ᱾ ᱡᱟᱦᱟᱸᱭ ᱡᱩᱫᱤ ᱟᱢ ᱵᱤᱨᱳᱫᱷᱤ ᱠᱟᱱᱟᱭ, ᱟᱢ ᱡᱟᱦᱟᱸᱭ ᱟᱢᱤᱡ ᱵᱤᱨᱳᱫᱷᱤ ᱠᱟᱱᱟᱭ, ᱩᱱᱤ ᱥᱟᱢᱟᱝ ᱨᱮ ᱟᱠᱚᱭᱤᱡ ᱯᱮᱲᱟ ᱞᱮᱠᱟ ᱟᱞᱚᱢ ᱛᱟᱦᱮᱱᱟ᱾ ᱩᱱᱤ ᱦᱚᱸ ᱡᱩᱫᱤ ᱢᱮᱛᱟᱢ ᱠᱷᱟᱱ, ᱮᱱᱠᱷᱟᱱ ᱵᱤᱨᱳᱫᱷ ᱛᱟᱨᱟᱭᱮᱢ᱾ ᱛᱮᱦᱮᱧ ᱢᱟ ᱟᱯᱮ ᱚᱲᱟᱜ ᱨᱮᱱᱟᱜ ᱪᱩᱞᱦᱟᱹ ᱨᱮᱱᱟᱜ ᱫᱟᱠᱟ ᱦᱚᱸ ᱮᱴᱟᱜ ᱦᱚᱲ ᱦᱚᱸᱢ ᱜᱷᱟᱱᱴᱟ ᱦᱚᱪᱚ ᱠᱚᱣᱟ, ᱟᱨ ᱟᱯᱮᱭᱟᱜ ᱵᱷᱤᱛᱤᱨ ᱚᱲᱟᱜ ᱦᱚᱸ ᱮᱴᱟᱜ ᱦᱚᱲ ᱦᱚᱸᱢ ᱟᱹᱭᱩᱨ ᱠᱷᱟᱹᱲ ᱠᱚᱣᱟ᱾ ᱱᱚᱣᱟ ᱫᱚ ᱚᱠᱟ ᱞᱮᱠᱟᱱ ᱵᱤᱪᱟᱹᱨ? ᱟᱨᱮ, ᱟᱢᱟᱜ ᱥᱚᱢᱟᱡᱽ ᱛᱮ, ᱟᱢᱟᱜ ᱚᱲᱟᱜ ᱛᱮ ᱩᱱᱠᱩ ᱟᱹᱜᱩ ᱵᱮᱲᱟ ᱠᱚᱢ, ᱟᱢᱟᱜ ᱵᱟᱛᱷᱨᱩᱢ ᱵᱮᱱᱟᱣ ᱞᱟᱹᱜᱤᱫ ᱡᱟᱭᱜᱟ ᱮᱢᱟ ᱠᱚᱢ᱾ ᱢᱟᱥᱮᱢ ᱮᱢ ᱫᱟᱲᱮᱭᱟᱜᱼᱟ ᱥᱮ? ᱮᱢᱚᱜ ᱮᱢ ᱨᱮᱵᱮᱱ ᱛᱮ? ᱵᱟᱢ ᱨᱮᱵᱮᱱᱟ᱾ ᱟᱢ ᱫᱚ ᱢᱤᱫᱴᱟᱝ ᱱᱮᱛᱟᱜᱤᱨᱤ, ᱟᱢ ᱫᱚ ᱢᱤᱫᱴᱟᱝ ᱵᱷᱟᱹᱲᱩᱣᱟᱹᱜᱤᱨᱤ ᱤᱫᱤ ᱠᱟᱛᱮ ᱟᱢ ᱫᱚ ᱢᱟᱦᱟᱛᱚ ᱠᱚ ᱠᱩᱬᱵᱤ ᱠᱚ ᱥᱟᱯᱳᱨᱴ ᱨᱮ ᱢᱮᱱ ᱜᱚᱫᱟ ᱡᱮ, ᱢᱟ ᱪᱷᱩᱴᱟᱹᱣ ᱛᱟᱵᱚᱱ ᱯᱮ, ᱱᱚᱣᱟ ᱨᱮ ᱵᱚᱞᱚᱱ ᱛᱟᱵᱚᱱ ᱯᱮ, ᱟᱞᱮᱭᱟᱜ ᱡᱟᱹᱛᱤ ᱡᱩᱲᱩ, ᱦᱩᱸᱰᱟᱹ ᱡᱩᱲᱩ ᱫᱮ ᱛᱚᱜᱚᱡ ᱛᱟᱵᱚᱱ ᱯᱮ᱾ ᱱᱚᱣᱟ ᱢᱮᱱ ᱞᱮᱠᱷᱟᱱ ᱪᱮᱫ ᱜᱟᱱᱚᱜᱼᱟ? ᱛᱚ ᱤᱧ ᱥᱟᱶ ᱢᱩᱰᱤ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧ ᱟᱵᱚᱨᱮᱱ ᱱᱚᱝᱠᱟ ᱜᱮ ᱟᱹᱰᱤ ᱟᱭᱢᱟ ᱱᱮᱛᱟ ᱠᱚ, ᱢᱚᱱᱛᱨᱤ ᱠᱚ ᱢᱮᱱᱟᱜ ᱟᱠᱟᱫ ᱠᱚᱣᱟ, ᱢᱮᱱᱠᱷᱟᱱ ᱱᱚᱣᱟ ᱤᱫᱤ ᱠᱟᱛᱮ ᱠᱟᱛᱷᱟ ᱵᱟᱠᱚ ᱨᱚᱲ ᱥᱚᱫᱚᱨ ᱥᱟᱢᱟᱝ ᱮᱜᱼᱟ᱾ ᱢᱮᱱᱠᱷᱟᱱ ᱱᱩᱭ ᱟᱵᱚᱭᱤᱡ ᱵᱷᱟᱹᱲᱩᱣᱟᱹ ᱱᱮᱛᱟ, ᱱᱩᱭ ᱟᱵᱚᱭᱤᱡ ᱵᱷᱟᱝᱠᱟᱬᱟ ᱵᱮᱥᱚᱨᱚᱢ, ᱱᱩᱭ ᱫᱚ ᱱᱩᱱᱠᱩ ᱵᱟᱝ ᱵᱤᱨᱳᱫᱷ ᱠᱟᱛᱮ ᱛᱮᱦᱮᱧ ᱫᱚ ᱥᱟᱹᱜᱩᱱ ᱟᱛᱟᱝ ᱫᱟᱨᱟᱢ ᱨᱮᱱᱟᱜ ᱮ ᱨᱤᱠᱟᱹᱭᱮᱜᱼᱟ, ᱵᱟᱦᱟ ᱢᱟᱞᱟ ᱪᱟᱯᱟ ᱨᱮᱱᱟᱜ ᱟᱠᱚᱣᱟᱜ ᱛᱟᱲᱟᱢ ᱰᱟᱦᱟᱨ ᱮ ᱨᱤᱠᱟᱹᱭᱮᱜᱼᱟᱭ᱾ ᱛᱚᱵᱮ ᱛᱮᱦᱮᱧ ᱱᱩᱭ ᱞᱮᱠᱟᱱ ᱦᱚᱲ ᱫᱚ ᱩᱭᱦᱟᱹᱨ ᱠᱟᱠᱚ ᱢᱟ᱾ ᱛᱚᱵᱮ ᱨᱤ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱟᱨ ᱡᱟᱦᱟᱸ ᱛᱤᱱᱟᱹᱜ ᱜᱮ ᱢᱮᱱᱟᱜ ᱟᱠᱟᱫ ᱯᱮ ᱛᱟᱵᱚᱱᱟ ᱥᱚᱨᱠᱟᱨ ᱠᱷᱟᱛᱟ ᱨᱮ ᱧᱩᱛᱩᱢ ᱠᱷᱚᱫᱟ ᱟᱠᱟᱱ ᱪᱟᱹᱠᱨᱤᱡᱤᱵᱤ ᱠᱚ, ᱟᱨ ᱵᱟᱝᱠᱷᱟᱱ ᱟᱹᱰᱤ ᱟᱭᱢᱟ ᱱᱚᱝᱠᱟ ᱜᱮ ᱯᱨᱟᱭᱵᱷᱮᱴ ᱨᱮ ᱟᱵᱚ ᱵᱚ ᱠᱟᱹᱢᱤ ᱠᱟᱱ, ᱮᱱᱛᱮ ᱨᱮᱦᱚᱸ ᱞᱟᱡ ᱡᱟᱞᱟ ᱪᱟᱹᱠᱨᱤᱡᱤᱵᱤ ᱠᱚ, ᱥᱟᱱᱟᱢ ᱠᱚ ᱩᱭᱦᱟᱹᱨ ᱫᱚᱨᱠᱟᱨᱚᱜ ᱠᱟᱱ ᱛᱟᱵᱚᱱᱟ᱾ ᱛᱮᱦᱮᱧ ᱟᱵᱚᱣᱟᱜ ᱡᱟᱹᱛᱤ ᱡᱩᱲᱩ ᱦᱩᱸᱰᱟᱹ ᱡᱩᱲᱩ ᱞᱟᱹᱜᱤᱫ ᱫᱮ ᱟᱣᱟᱡᱽ ᱨᱚᱲ ᱨᱟᱠᱟᱵ ᱫᱚᱨᱠᱟᱨ ᱠᱟᱱᱟ ᱡᱮ ᱱᱩᱠᱩ ᱠᱩᱬᱵᱤ ᱵᱤᱨᱳᱫᱷ ᱨᱮ, ᱢᱟᱦᱟᱛᱚ ᱵᱤᱨᱳᱫᱷ ᱨᱮ ᱢᱤᱫ ᱢᱚᱪᱟ ᱠᱟᱛᱷᱟ ᱫᱚ ᱥᱟᱢᱟᱝ ᱜᱮ ᱦᱩᱭᱩᱜ ᱛᱟᱵᱚᱱᱟ᱾ ᱟᱨ ᱵᱟᱝᱠᱷᱟᱱ ᱟᱵᱚ ᱵᱚ ᱩᱭᱦᱟᱹᱨᱟ, ᱤᱧᱟᱹᱜ ᱫᱚ ᱪᱮᱫ ᱪᱟᱞᱟᱜ ᱠᱟᱱᱟ, ᱦᱚᱲᱟᱜ ᱜᱮᱥᱮ ᱪᱟᱞᱟᱜᱼᱟ, ᱤᱧ ᱢᱟ ᱵᱟᱹᱧ ᱪᱟᱹᱠᱨᱤ ᱠᱟᱱ ᱫᱚ, ᱵᱟᱹᱧ ᱱᱚᱠᱨᱤ ᱠᱟᱱ ᱫᱚ, ᱱᱚᱣᱟ ᱦᱩᱸᱰᱟᱹ ᱡᱩᱲᱩ ᱢᱟ ᱵᱟᱹᱧ ᱡᱚᱢ ᱡᱚᱝ ᱠᱟᱱ ᱫᱚ, ᱱᱚᱣᱟ ᱵᱚ ᱩᱭᱦᱟᱹᱨ ᱞᱮᱠᱷᱟᱱ ᱵᱟᱝ ᱜᱟᱱᱚᱜᱼᱟ᱾ ᱦᱤᱡᱩᱜ ᱠᱟᱱ ᱫᱤᱱ ᱞᱟᱹᱜᱤᱫ, ᱟᱵᱚ ᱡᱚᱛᱚ ᱫᱤᱱ ᱞᱟᱹᱜᱤᱫ, ᱟᱵᱚᱣᱟᱜ ᱞᱟᱹᱜᱤᱫ ᱡᱚᱛᱚᱣᱟᱜ ᱨᱚᱲ ᱵᱟᱧᱪᱟᱣ ᱫᱩᱜ ᱫᱚᱦᱚ ᱦᱩᱭᱩᱜ ᱛᱟᱵᱚᱱᱟ᱾ ᱟᱨ ᱫᱚᱨᱠᱟᱨ ᱜᱮ ᱢᱮᱱᱟᱜ ᱟᱠᱟᱫ ᱛᱟᱵᱚᱱᱟ᱾ ᱡᱩᱫᱤ ᱟᱵᱚ ᱵᱚ ᱛᱷᱤᱨ ᱛᱷᱚᱨ ᱠᱚᱜᱼᱟ, ᱡᱩᱫᱤ ᱟᱵᱚ ᱵᱚ ᱦᱟᱹᱯᱤ ᱠᱚᱜᱼᱟ, ᱮᱱᱠᱷᱟᱱ ᱠᱩᱬᱵᱤ ᱠᱚ, ᱢᱟᱦᱟᱛᱚ ᱠᱚ, ᱮᱥᱴᱤ ᱡᱩᱲᱩ ᱡᱚᱛᱚ ᱠᱚ ᱡᱚᱢ ᱪᱟᱵᱟᱭ ᱛᱟᱵᱚᱱᱟ᱾ ᱢᱟᱦᱟᱛᱚ ᱪᱟᱞᱟᱠ, ᱠᱩᱬᱵᱤ ᱪᱟᱞᱟᱠ, ᱟᱹᱰᱤ ᱢᱟᱨᱟᱝ ᱪᱟᱞᱟᱠ᱾ ᱡᱟᱦᱟᱸ ᱫᱚ ᱟᱵᱚ ᱫᱚ ᱟᱹᱫᱤᱵᱟᱹᱥᱤ ᱦᱚᱲ ᱦᱚᱯᱚᱱ, ᱟᱨ ᱵᱟᱝᱠᱷᱟᱱ ᱟᱵᱚ ᱫᱚ ᱱᱤᱝᱠᱟᱹ ᱜᱮᱵᱚ ᱛᱟᱦᱮᱸ ᱠᱚᱜᱼᱟ᱾ ᱛᱚᱵᱮ ᱫᱮ, ᱱᱚᱝᱠᱟ ᱵᱟᱝ ᱛᱟᱦᱮᱸ ᱠᱟᱛᱮ ᱫᱮᱵᱚᱱ ᱩᱭᱦᱟᱹᱨᱟ, ᱫᱮᱵᱚᱱ ᱡᱩᱢᱤᱫᱚᱜᱼᱟ᱾ ᱡᱩᱢᱤᱫ ᱠᱟᱛᱮ ᱩᱱᱠᱩ ᱡᱟᱦᱟᱸ ᱠᱩᱬᱵᱤ ᱠᱷᱩᱧᱪᱩᱲ ᱠᱷᱩᱧᱪᱩᱲ ᱛᱮᱠᱚ ᱦᱤᱡᱩᱜ ᱠᱟᱱ ᱟᱵᱚ ᱥᱩᱨ ᱛᱮ, ᱩᱱᱠᱩ ᱵᱚ ᱴᱷᱮᱞᱟᱣ ᱨᱩᱣᱟᱹᱲ ᱠᱚᱣᱟ᱾ ᱵᱟᱵᱚᱱ ᱦᱮᱡ ᱦᱚᱪᱚ ᱟᱠᱚᱣᱟ, ᱵᱟᱵᱚᱱ ᱵᱚᱞᱚ ᱦᱚᱪᱚ ᱟᱠᱚᱣᱟ᱾ ᱡᱩᱫᱤ ᱥᱩᱨᱡᱚ ᱥᱤᱝ ᱵᱮᱥᱨᱟ ᱞᱮᱠᱟ ᱟᱨᱦᱚᱸ ᱵᱷᱟᱝᱠᱟᱲᱟ ᱠᱚ ᱚᱯᱮᱞᱚᱜᱼᱟ, ᱛᱚᱵᱮ ᱩᱱᱠᱩ ᱦᱚᱸ ᱥᱟᱵ ᱠᱟᱛᱮ ᱵᱚ ᱦᱚᱴᱚᱨ ᱵᱷᱚᱥᱟ ᱠᱚᱣᱟ᱾ ᱛᱚᱵᱮ ᱫᱮ, ᱱᱚᱣᱟ ᱵᱤᱯᱚᱫ ᱟᱵᱚ ᱥᱟᱶᱨᱮ, ᱟᱵᱚ ᱥᱟᱞᱟᱜ ᱨᱮ ᱵᱟᱵᱚ ᱛᱟᱦᱮᱸ ᱦᱚᱪᱚᱣᱟᱜᱼᱟ᱾ ᱟᱨ ᱱᱩᱠᱩ ᱡᱟᱦᱟᱸ ᱠᱩᱬᱵᱤ ᱠᱚ ᱠᱷᱩᱧᱪᱩᱲ ᱦᱤᱡᱩᱜ ᱠᱟᱱ, ᱱᱩᱠᱩ ᱥᱟᱱᱟᱢ ᱠᱚᱛᱮ ᱵᱚ ᱴᱷᱮᱞᱟᱣ ᱨᱩᱣᱟᱹᱲ ᱠᱚᱣᱟ᱾ ᱛᱚᱵᱮ ᱱᱚᱣᱟ ᱴᱷᱮᱞᱟᱣ ᱨᱩᱣᱟᱹᱲ ᱨᱮ ᱥᱟᱱᱟᱢ ᱠᱚᱣᱟᱜ ᱫᱚᱨᱠᱟᱨ ᱢᱮᱱᱟᱜ ᱟᱠᱟᱫ ᱛᱟᱵᱚᱱᱟ᱾ ᱛᱮ ᱤᱧ ᱥᱩᱢᱩᱝ, ᱦᱟᱹᱱᱤ ᱥᱩᱢᱩᱝ, ᱱᱟᱹᱭ ᱥᱩᱢᱩᱝ ᱢᱮᱱ ᱞᱮᱠᱷᱟᱱ ᱫᱚ ᱵᱟᱝᱟ᱾ ᱡᱟᱦᱟᱸ ᱛᱤᱱᱟᱹᱜ ᱜᱮ ᱟᱵᱚ ᱟᱹᱫᱤᱵᱟᱹᱥᱤ ᱜᱟᱛᱟᱠ ᱨᱮ ᱢᱮᱱᱟᱜ ᱟᱠᱟᱫ ᱵᱚᱱ, ᱡᱚᱛᱚ ᱜᱮ ᱱᱚᱣᱟ ᱤᱫᱤ ᱠᱟᱛᱮ ᱟᱣᱟᱡᱽ, ᱟᱲᱟᱝ ᱨᱟᱠᱟᱵ ᱫᱚᱨᱠᱟᱨ ᱢᱮᱱᱟᱜ ᱟᱠᱟᱫ ᱛᱟᱵᱚᱱᱟ, ᱡᱟᱦᱟᱸᱛᱮ ᱠᱩᱬᱵᱤ ᱠᱚ ᱟᱵᱚᱣᱟᱜ ᱮᱥᱴᱤ ᱨᱮ ᱟᱞᱚ ᱠᱚ ᱥᱟᱢᱤᱞᱚᱜ ᱢᱟ᱾ ᱤᱧ ᱫᱩᱧ ᱵᱟᱲᱟᱭ ᱛᱟᱦᱮᱸᱫ, ᱤᱧ ᱫᱩᱧ ᱴᱷᱤᱠᱟᱹ ᱞᱮᱫ ᱛᱟᱦᱮᱸᱫ ᱡᱮ ᱱᱩᱭ ᱵᱷᱟᱝᱠᱟᱬᱟ ᱥᱩᱨᱡᱚᱣᱟᱜ ᱵᱚᱦᱚᱜ ᱨᱮᱫᱚ ᱦᱟᱛᱟᱝ ᱰᱷᱮᱨ ᱜᱮᱛᱟᱭᱟ, ᱢᱮᱱᱠᱷᱟᱱ ᱡᱟᱦᱟᱸ ᱞᱮᱠᱟᱭ ᱦᱟᱲᱟᱢ ᱤᱫᱤᱜ ᱠᱟᱱᱟ ᱥᱮ, ᱵᱚᱦᱚᱜ ᱠᱚ ᱯᱟᱹᱰᱩ ᱤᱫᱤᱜ ᱠᱟᱱᱟ ᱥᱮ, ᱮᱱᱠᱷᱟᱱ ᱟᱡᱟᱜ ᱦᱟᱛᱟᱝ ᱠᱚ ᱠᱚᱢᱡᱩᱨᱤᱱᱟ ᱪᱮ ᱠᱚᱢ ᱟᱠᱟᱱ ᱛᱟᱭᱟ᱾ ᱚᱱᱟ ᱢᱮᱱ ᱠᱟᱛᱮ ᱜᱮ ᱟᱹᱰᱤ ᱞᱮᱠᱟᱱ ᱠᱟᱛᱷᱟᱭ ᱵᱚᱠᱟᱜ ᱠᱟᱱᱟ᱾ ᱫᱩᱱᱤᱭᱟ ᱯᱟᱞᱟᱴ ᱫᱮᱝᱜᱮ ᱞᱟᱹᱭᱮᱜᱼᱟ, ᱢᱟᱱᱮ ᱯᱟᱞᱴᱤᱭᱟᱭ᱾ ᱯᱟᱞᱴᱤ ᱢᱟᱱᱮ ᱪᱮᱫ? ᱟᱵᱚ ᱪᱷᱚᱴ ᱥᱮᱫ ᱵᱚ ᱠᱟᱴᱟ ᱠᱟᱜᱼᱟ ᱪᱮ ᱡᱟᱸᱜᱟ ᱠᱟᱜᱼᱟ, ᱞᱟᱛᱟᱨ ᱥᱮᱫ ᱵᱚ ᱵᱚᱦᱚᱜ ᱠᱟᱜᱼᱟ᱾ ᱥᱤᱫᱩᱵ ᱠᱚᱜᱼᱟ ᱵᱚ ᱱᱩᱠᱩᱣᱟᱜ ᱠᱟᱛᱷᱟ ᱛᱮᱫᱚ, ᱱᱩᱭ ᱵᱷᱟᱝᱠᱟᱲᱟᱜ ᱠᱟᱛᱷᱟ ᱛᱮᱫᱚ᱾ ᱚᱱᱟᱛᱤᱧ ᱱᱮᱦᱚᱨᱚᱜ ᱛᱟᱵᱚᱱᱟ, ᱱᱩᱭ ᱞᱮᱠᱟᱱ ᱦᱚᱲ ᱫᱚ ᱣᱟᱨᱰ ᱢᱮᱢᱵᱟᱨ ᱦᱚᱸ ᱟᱞᱚᱯᱮ ᱫᱟᱲᱮ ᱠᱚᱣᱟ, ᱢᱤᱫᱴᱟᱝ ᱜᱟᱱ ᱵᱷᱳᱴ ᱦᱚᱸ ᱟᱞᱚᱯᱮ ᱮᱢᱟ ᱠᱚᱣᱟ᱾ ᱟᱨ ᱠᱚᱲᱟ ᱦᱚᱲ ᱫᱚᱠᱚ ᱮᱢ ᱦᱚᱪᱚᱣᱟᱱ, ᱟᱠᱚᱣᱟᱜ ᱯᱚᱨᱤᱵᱟᱨ ᱨᱮᱱ ᱦᱚᱲ ᱫᱚᱠᱚ ᱮᱢ ᱦᱚᱪᱚᱣᱟᱱ, ᱢᱮᱱᱠᱷᱟᱱ ᱡᱟᱦᱟᱸ ᱛᱤᱱᱟᱹᱜ ᱜᱮ ᱚᱱᱟ ᱯᱚᱨᱤᱵᱟᱨ ᱠᱷᱚᱱ ᱥᱟᱭᱤᱰ ᱨᱮ ᱢᱮᱱᱟᱜ ᱟᱠᱟᱫ ᱯᱮ ᱛᱟᱵᱚᱱᱟ, ᱛᱚᱵᱮ ᱱᱩᱭ ᱞᱮᱠᱟᱱ ᱵᱷᱟᱝᱠᱟᱲᱟ ᱫᱚ ᱟᱞᱚᱯᱮ ᱮᱢᱟ ᱠᱚ ᱵᱷᱳᱴ᱾ ᱟᱨ ᱵᱟᱠᱷᱟᱱ ᱫᱩᱱᱤᱭᱟ ᱯᱟᱞᱟᱴ ᱫᱮᱸᱜᱮ ᱢᱮᱱᱮᱫ ᱫᱚᱭ, ᱟᱹᱰᱤ ᱦᱟᱦᱟᱲᱟ ᱜᱮᱢ ᱵᱩᱡᱷᱟᱹᱣᱟ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱢᱟ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ᱾ ᱟᱨᱦᱚᱸ ᱦᱤᱡᱩᱜ ᱛᱟᱵᱚᱱᱟ ᱱᱟᱣᱟ ᱩᱭᱦᱟᱹᱨ, ᱱᱟᱣᱟ ᱵᱤᱪᱟᱹᱨ ᱥᱟᱶᱨᱮ ᱥᱩᱫᱩᱜ ᱟᱹᱜᱩ ᱠᱟᱛᱮ᱾ ᱛᱚᱵᱮ ᱢᱟ ᱥᱟᱱᱟᱢ ᱠᱚᱴᱷᱮᱱ ᱱᱮᱦᱚᱨ ᱛᱟᱦᱮᱱᱟ, ᱡᱟᱦᱟᱸ ᱛᱤᱱᱟᱹᱜ ᱟᱵᱚ ᱟᱹᱫᱤᱵᱟᱹᱥᱤ ᱜᱟᱛᱟᱠ ᱨᱮᱱ ᱪᱟᱹᱠᱨᱤᱡᱤᱵᱤ ᱵᱚᱭᱦᱟ ᱠᱚ, ᱢᱤᱥᱤ ᱠᱚ, ᱜᱚᱢᱠᱮ ᱠᱚ, ᱜᱟᱛᱮ ᱠᱚ, ᱚᱱᱟ ᱥᱟᱶᱛᱮ ᱡᱟᱦᱟᱸ ᱛᱤᱱᱟᱹᱜ ᱜᱮ ᱞᱟᱡ ᱡᱟᱞᱟ ᱱᱟᱞᱦᱟ ᱠᱟᱱ ᱛᱩᱢᱟᱹᱞ ᱠᱟᱱ, ᱥᱟᱶ ᱥᱟᱶᱛᱮ ᱟᱵᱚᱨᱮᱱ ᱪᱟᱹᱥᱤ ᱵᱚᱭᱦᱟ ᱠᱚᱦᱚᱸ, ᱫᱮ ᱱᱚᱣᱟ ᱠᱩᱬᱵᱤ ᱤᱫᱤ ᱠᱟᱛᱮ, ᱢᱟᱦᱟᱛᱚ ᱤᱫᱤ ᱠᱟᱛᱮ, ᱵᱤᱨᱳᱫᱷ ᱨᱮᱱᱟᱜ ᱤᱫᱤ ᱠᱟᱛᱮ ᱫᱮᱵᱚᱱ ᱨᱚᱲ ᱢᱟ, ᱵᱟᱨ ᱟᱲᱟᱝ ᱠᱟᱛᱷᱟ ᱫᱮᱵᱚᱱ ᱥᱚᱫᱚᱨ ᱥᱟᱢᱟᱝ ᱢᱟ, ᱡᱟᱦᱟᱸᱛᱮ ᱠᱩᱬᱵᱤ ᱠᱚ ᱠᱷᱩᱧᱪᱩᱲ ᱠᱷᱩᱧᱪᱩᱲ ᱛᱮ ᱟᱵᱚᱣᱟᱜ ᱡᱩᱲᱩ ᱥᱮᱫ ᱟᱞᱚ ᱠᱚ ᱦᱤᱡᱩᱜ ᱢᱟ, ᱟᱵᱚᱣᱟᱜ ST ᱨᱮ ᱟᱞᱚ ᱠᱚ ᱥᱟᱢᱤᱞᱚᱜ ᱢᱟ᱾ ᱱᱚᱣᱟ ᱤᱫᱤ ᱠᱟᱛᱮ ᱫᱮ ᱟᱣᱟᱡᱽ ᱟᱲᱟᱝ ᱨᱟᱠᱟᱵ ᱫᱚᱨᱠᱟᱨ ᱢᱮᱱᱟᱜ ᱟᱠᱟᱫ ᱛᱟᱵᱚᱱᱟ᱾ ᱩᱱᱠᱩ ᱠᱩᱬᱵᱤ ᱠᱚ, ᱢᱟᱦᱟᱛᱚ ᱠᱚ ᱵᱤᱨᱳᱫᱷ ᱫᱚᱨᱠᱟᱨ ᱞᱟᱹᱠᱛᱤ ᱢᱮᱱᱟᱜ ᱟᱠᱟᱫ ᱛᱟᱵᱚᱱᱟ᱾ ᱛᱚᱵᱮ ᱢᱩᱪᱟᱹᱫ ᱨᱮ ᱱᱤᱭᱟᱹ ᱠᱟᱛᱷᱟᱧ ᱢᱮᱱ ᱛᱟᱵᱚᱱᱟ, ᱥᱟᱱᱟᱢ ᱠᱚ ᱞᱩᱛᱩᱨ ᱵᱤᱫ ᱠᱟᱛᱮ ᱯᱮ ᱟᱸᱡᱚᱢ ᱛᱟᱵᱚᱱᱟ᱾ ᱱᱚᱜᱼᱚᱭ ᱡᱮ ᱟᱹᱰᱤ ᱟᱭᱢᱟ ᱜᱚᱲᱚ ᱨᱮ ᱠᱩᱬᱵᱤ ᱠᱚ, ᱢᱟᱦᱟᱛᱚ ᱠᱚ ᱢᱮᱱᱟᱜ ᱟᱠᱟᱫ ᱠᱚᱣᱟ, ᱟᱵᱚ ᱠᱚᱣᱟᱜ ᱜᱚᱲᱚ ᱨᱮ ᱡᱟᱦᱟᱱᱟᱜ ᱴᱷᱟᱶ ᱨᱮᱜᱮ, ᱡᱟᱦᱟᱸ ᱡᱟᱭᱜᱟ ᱨᱮᱜᱮ, ᱡᱟᱦᱟᱱᱟᱜ ᱢᱩᱫᱽᱫᱟ ᱨᱮᱜᱮ ᱡᱩᱫᱤ ᱠᱩᱬᱵᱤ ᱠᱚ ᱟᱵᱚ ᱵᱟᱧᱪᱟᱣ ᱨᱮ, ᱟᱵᱚ ᱫᱩᱜ ᱞᱟᱹᱜᱤᱫ ᱡᱟᱦᱟᱸ ᱠᱚ ᱠᱩᱨᱩᱢᱩᱴᱩᱭ ᱨᱮᱦᱚᱸ, ᱛᱚᱵᱮ ᱱᱚᱝᱠᱟᱱᱟᱜ ᱨᱮᱫᱚ ᱵᱟᱵᱚ ᱥᱟᱨᱦᱟᱣ ᱠᱚᱣᱟ, ᱵᱟᱵᱚᱱ ᱥᱟᱯᱳᱨᱴ ᱠᱚᱣᱟ ᱱᱩᱭ ᱵᱷᱟᱝᱠᱟᱬᱟ ᱞᱮᱠᱟ ᱫᱚ᱾ ᱛᱚᱵᱮ ᱡᱟᱦᱟᱸ ᱴᱷᱟᱶ ᱨᱮ ᱵᱤᱨᱳᱫᱷ ᱫᱚᱨᱠᱟᱨ ᱢᱮᱱᱟᱜ ᱟᱠᱟᱫ ᱛᱟᱵᱚᱱᱟ, ᱚᱱᱟ ᱨᱮᱫᱚ ᱱᱤᱦᱟᱹᱛ ᱜᱮ ᱵᱤᱨᱳᱫᱷ ᱫᱚᱨᱠᱟᱨᱚᱜ ᱠᱟᱱ ᱛᱟᱵᱚᱱᱟ᱾ ᱢᱮᱱ ᱜᱚᱫᱟᱹᱧ, ᱡᱟᱦᱟᱸ ᱫᱚ ᱟᱵᱚᱭᱤᱡ ᱥᱩᱨᱭᱟ ᱦᱟᱸᱥᱫᱟ ᱮᱱᱠᱟᱣᱩᱱᱴᱟᱨ ᱦᱩᱭᱮᱱᱟ, 4G, ᱡᱟᱦᱟᱸ ᱫᱚ ᱜᱩᱞᱤᱠᱟᱸᱰ ᱦᱩᱭᱮᱱᱟ, ᱟᱹᱰᱤ ᱢᱟᱱᱮ 2 ᱱᱚᱢᱵᱚᱨ ᱛᱮ ᱜᱩᱞᱤ ᱜᱚᱡ ᱦᱩᱭ ᱟᱠᱟᱱᱟ, ᱡᱚᱛᱚ ᱜᱮᱵᱚ ᱴᱷᱤᱠ ᱫᱟᱲᱮᱭᱟᱜ ᱠᱟᱱᱟ ᱟᱨ ᱵᱚ ᱵᱟᱲᱟᱭ ᱟᱠᱟᱫ ᱜᱮᱭᱟ᱾ ᱡᱩᱫᱤ ᱱᱚᱝᱠᱟᱱᱟᱜ ᱴᱷᱟᱶ ᱨᱮᱦᱚᱸ, ᱱᱚᱝᱠᱟᱱᱟᱜ ᱥᱚᱢᱚᱭ ᱨᱮᱦᱚᱸ, ᱱᱚᱝᱠᱟᱱᱟᱜ ᱛᱟᱠ ᱨᱮᱦᱚᱸ ᱢᱟᱦᱟᱛᱚ ᱠᱚ ᱠᱩᱬᱵᱤ ᱠᱚ ᱜᱚᱲᱚ ᱨᱮᱠᱚ ᱛᱟᱦᱮᱱ ᱨᱮᱦᱚᱸ, ᱛᱚᱵᱮ ᱠᱩᱬᱵᱤ ᱢᱟᱦᱟᱛᱚ ᱥᱚᱢᱚᱨᱛᱷᱚᱠ ᱟᱞᱚᱵᱚᱱ ᱵᱮᱱᱟᱜ ᱢᱟ, ᱩᱱᱠᱩᱣᱟᱜ ᱥᱟᱯᱳᱨᱴ ᱨᱮ ᱟᱞᱚᱵᱚᱱ ᱛᱟᱦᱮᱱ ᱢᱟ᱾ ᱡᱟᱦᱟᱸ ᱛᱤᱱᱟᱹᱜ ᱵᱷᱳᱨ ᱟᱵᱚᱣᱟᱜ ᱫᱩᱠ ᱵᱤᱯᱚᱫ ᱟᱸᱡᱽᱞᱮ ᱥᱮᱯᱮᱧ ᱠᱟᱛᱮ ᱠᱚ ᱪᱟᱞᱟᱜ ᱨᱮᱦᱚᱸ, ᱩᱱᱠᱩᱣᱟᱜ ᱛᱟᱭᱚᱢ ᱛᱮᱵᱚ ᱪᱟᱞᱟᱜᱼᱟ᱾ ᱢᱮᱱᱠᱷᱟᱱ ᱱᱚᱜᱼᱚᱭ ᱠᱩᱬᱵᱤ ᱠᱚ ST ᱢᱟᱦᱟᱛᱚ ᱨᱮᱱᱟᱜ ᱡᱟᱦᱟᱸ ᱢᱟᱝ ᱠᱚ ᱫᱚᱦᱚᱭᱮᱫ, ᱚᱱᱟᱨᱮ ᱥᱟᱨᱦᱟᱣ ᱥᱟᱯᱳᱨᱴ ᱟᱞᱚ ᱛᱟᱦᱮᱱ ᱢᱟ᱾ ᱛᱚᱵᱮ ᱢᱟ, ᱨᱮᱸᱜᱮᱡ ᱨᱮ, ᱛᱮᱛᱟᱝ ᱨᱮ, ᱫᱩᱠ ᱨᱮ, ᱵᱤᱯᱚᱫ ᱨᱮ ᱫᱮ ᱥᱟᱶ ᱵᱚ ᱛᱟᱦᱮᱱ ᱢᱟ, ᱫᱮ ᱜᱚᱲᱚ ᱵᱚ ᱮᱯᱮᱢ ᱢᱟ᱾ ᱟᱨ ᱟᱵᱚ ᱪᱮᱛᱟᱱ ᱨᱮ ᱡᱟᱦᱟᱸ ᱱᱮᱭᱟᱭ ᱚᱛᱛᱟᱪᱟᱨ ᱦᱩᱭᱩᱜᱼᱟ, ᱩᱱ ᱡᱚᱦᱚᱜ ᱟᱵᱚ ᱦᱚᱸ ᱫᱩᱫᱷ ᱠᱮ ᱫᱩᱫᱷ, ᱯᱟᱱᱤ ᱠᱮ ᱯᱟᱱᱤ, ᱚᱱᱛᱚᱨ ᱢᱚᱱᱮ ᱱᱤᱨᱲᱟᱹ ᱢᱚᱱᱮ ᱠᱟᱛᱮ ᱫᱮᱵᱚᱱ ᱛᱟᱲᱟᱢᱟ, ᱟᱵᱚᱣᱟᱜ ᱡᱩᱢᱤᱫ ᱰᱟᱦᱟᱨ ᱛᱮ ᱫᱮᱵᱚᱱ ᱞᱟᱦᱟᱜ ᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱷᱟᱴᱚ ᱢᱟᱪᱷᱟ ᱵᱟᱨ ᱯᱟᱛᱟ ᱛᱟᱲᱟᱢ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸᱧ ᱦᱤᱡᱩᱜ ᱛᱟᱵᱚᱱᱟ ᱟᱹᱰᱤ ᱟᱭᱢᱟ ᱠᱟᱛᱷᱟ ᱠᱚ, ᱟᱹᱰᱤ ᱟᱭᱢᱟ ᱵᱤᱪᱟᱹᱨ ᱠᱚ ᱥᱚᱫᱚᱨ ᱥᱟᱢᱟᱝ ᱞᱟᱹᱜᱤᱫ ᱛᱮ᱾ ᱛᱚᱵᱮ ᱡᱟᱦᱟᱸᱭ ᱠᱚ ᱪᱮᱱᱮᱞ ᱨᱮ ᱯᱮ ᱱᱟᱣᱟ ᱜᱮ ᱛᱟᱵᱚᱱᱟ, ᱪᱮᱱᱮᱞ ᱥᱟᱞᱟᱜ ᱡᱚᱲᱟᱣ ᱡᱚᱯᱲᱟᱣ ᱛᱟᱦᱮᱸ ᱞᱟᱹᱜᱤᱫ ᱛᱮ ᱠᱩᱨᱩᱢᱩᱴᱩᱭ ᱛᱟᱵᱚᱱ ᱯᱮ᱾ ᱟᱨ ᱫᱟᱲᱮᱭᱟᱜ ᱠᱷᱟᱱ ᱯᱮ ᱱᱚᱣᱟ ᱵᱷᱤᱰᱤᱭᱳ ᱰᱷᱮᱨ ᱠᱷᱚᱱ ᱰᱷᱮᱨ, ᱰᱷᱮᱨ ᱠᱷᱚᱱ ᱰᱷᱮᱨ ᱡᱷᱟᱨᱟᱣ ᱯᱟᱥᱱᱟᱣ ᱛᱟᱵᱚᱱ ᱯᱮ, ᱡᱟᱦᱟᱸᱛᱮ ᱠᱩᱬᱵᱤ ᱠᱚᱣᱟᱜ ᱢᱮᱫ ᱨᱮ ᱡᱷᱟᱞᱠᱟᱜ ᱢᱟ ᱟᱨ ᱠᱩᱬᱵᱤ ᱠᱚᱣᱟᱜ ᱞᱩᱛᱩᱨ ᱨᱮ ᱤᱧᱟᱹᱜ ᱟᱣᱟᱡᱽ ᱟᱲᱟᱝ ᱛᱟᱠᱮᱨᱚᱜ ᱢᱟ᱾ ᱟᱨ ᱚᱱᱟ ᱥᱟᱶᱛᱮ ᱟᱯᱮ ᱠᱚᱣᱟᱜ ᱟᱣᱟᱡᱽ ᱟᱲᱟᱝ ᱦᱚᱸ ᱡᱮᱢᱚᱱ ᱛᱟᱠᱮᱨᱚᱜ ᱢᱟ, ᱡᱟᱦᱟᱸᱛᱮ ᱠᱩᱬᱵᱤ ᱠᱚᱠᱚ ᱟᱸᱡᱚᱢ ᱞᱮᱠᱷᱟᱱ ᱡᱚᱛᱚ ᱚᱱᱛᱚᱨ ᱨᱮ ᱫᱩᱠᱩᱵ ᱫᱩᱠᱩᱵ ᱠᱚ ᱵᱩᱡᱷᱟᱹᱣ ᱢᱟ, ᱫᱩᱯᱩᱠ ᱫᱩᱯᱩᱠ ᱠᱚ ᱵᱩᱡᱷᱟᱹᱣ ᱢᱟ, ᱫᱩᱠ ᱫᱩᱠ ᱠᱚ ᱵᱩᱡᱷᱟᱹᱣ ᱢᱟ, ᱡᱮ ᱱᱚᱜᱼᱚᱭ ᱛᱚ ᱪᱮᱛᱱᱟ ᱨᱮᱜᱮ, ᱮᱵᱷᱮᱱ ᱨᱮᱜᱮ ᱢᱮᱱᱟᱜ ᱟᱠᱟᱫ ᱠᱚᱣᱟ ᱟᱹᱫᱤᱵᱟᱹᱥᱤ ᱠᱚ᱾ ᱵᱟᱵᱚ ᱞᱟᱲᱟᱣᱜᱼᱟ, ᱵᱟᱵᱚ ᱥᱩᱨᱩᱜᱼᱟ, ᱮᱥᱴᱤ ᱡᱩᱲᱩ ᱡᱚᱢ ᱞᱟᱹᱜᱤᱫ ᱵᱟᱵᱚᱱ ᱞᱚᱵᱷᱟᱜᱼᱟ, ᱱᱚᱣᱟ ᱠᱚ ᱩᱭᱦᱟᱹᱨ ᱢᱟ᱾ ᱛᱚᱵᱮ ᱢᱟ, ᱱᱤᱭᱟᱹ ᱠᱚ ᱢᱮᱱ ᱵᱟᱲᱟ ᱠᱟᱛᱮ ᱢᱩᱪᱟᱹᱫ ᱚᱠᱛᱚ ᱨᱮ ᱥᱟᱱᱟᱢ ᱠᱚ ᱡᱚᱦᱟᱨ, ᱧᱟᱯᱟᱢ ᱟᱵᱚ ᱟᱨᱦᱚᱸ ᱦᱤᱡᱩᱜ ᱠᱟᱱ ᱱᱟᱣᱟ ᱵᱷᱤᱰᱤᱭᱳ ᱨᱮ᱾